ᱞᱚᱴ ᱜᱷᱩᱴᱤ ᱛᱮ ᱡᱟᱱᱟᱢ ᱟᱠᱟᱱ ᱜᱤᱫᱽᱨᱟᱹ ᱠᱚ᱾ ᱟᱹᱠᱤᱞ ᱨᱮᱭᱟᱜ ᱯᱩᱛᱷᱤ 3 ᱦᱟᱹᱴᱤᱧ 13 ᱠᱷᱚᱡ 19 ᱟᱭᱚᱛ ᱟᱨ 4 ᱦᱟᱹᱴᱤᱧ 1 ᱠᱷᱚᱡ 6 ᱟᱭᱚᱛ ᱨᱮᱵᱚᱱ ᱧᱮᱞ ᱮᱫᱟ᱾ ᱞᱚᱴ ᱜᱷᱩᱴᱤ ᱛᱮ ᱡᱟᱱᱟᱢ ᱟᱠᱟᱱ ᱥᱟᱱᱟᱢ ᱜᱤᱫᱽᱨᱟᱹ ᱠᱚᱫᱚ ᱵᱟᱹᱲᱤᱡ ᱜᱤᱫᱽᱨᱟᱹ ᱥᱮ ᱱᱚᱥᱴᱚ ᱥᱚᱱᱛᱟᱱ ᱢᱮᱱᱛᱮ ᱠᱚ ᱧᱩᱢᱩᱜᱚᱜ ᱠᱟᱱᱟ᱾ ᱞᱚᱴ ᱜᱷᱩᱴᱤ ᱛᱮ ᱡᱟᱱᱟᱢ ᱟᱠᱟᱱ ᱜᱤᱫᱽᱨᱟᱹ ᱠᱚᱫᱚ ᱵᱟᱠᱚ ᱵᱟᱧᱪᱟᱜᱼᱟ, ᱟᱨ ᱠᱚ ᱵᱟᱧᱪᱟᱣ ᱞᱮᱱ ᱨᱮᱦᱚᱸ ᱡᱟᱦᱟᱱ ᱟᱸᱥ ᱫᱚ ᱵᱟᱝ ᱛᱟᱦᱮᱱᱟ᱾ ᱢᱮᱛᱟᱜ ᱢᱮ, ᱤᱥᱥᱚᱨᱟᱜ ᱥᱟᱹᱦᱟᱹᱭ ᱵᱚᱨᱫᱟᱱ ᱵᱟᱠᱚ ᱧᱟᱢᱟ ᱟᱨ ᱥᱟᱱᱟᱢ ᱞᱮᱠᱟᱱ ᱵᱟᱹᱲᱤᱡᱟᱜ ᱜᱮᱠᱚ ᱠᱩᱥᱤᱭᱟᱜᱼᱟ᱾ ᱧᱩ ᱵᱩᱞ, ᱡᱷᱚᱜᱽᱲᱟ ᱛᱟᱯᱟᱢ, ᱦᱤᱥᱠᱟᱹ ᱦᱩᱞᱟᱹᱝ, ᱞᱩᱪᱟᱹ ᱞᱟᱢᱚᱴ, ᱞᱟᱴ ᱜᱷᱟᱴ, ᱞᱚᱴ ᱜᱷᱩᱴᱤ, ᱥᱟᱱᱟᱢ ᱞᱮᱠᱟᱱᱟᱜ ᱵᱟᱹᱲᱤᱡ ᱠᱟᱹᱢᱤ ᱨᱮ ᱩᱱᱠᱩ ᱫᱚ ᱫᱷᱩᱨᱟᱹᱣ ᱟᱨ ᱞᱟᱜᱟᱣ ᱠᱚ ᱛᱟᱦᱮᱱᱟ᱾ ᱟᱭᱢᱟ ᱦᱚᱲ ᱨᱮᱱ ᱜᱤᱫᱽᱨᱟᱹ ᱠᱚᱫᱚ ᱮᱸᱜᱟᱛ ᱠᱩᱠᱷᱤ ᱨᱮᱠᱚ ᱵᱟᱹᱲᱤᱡᱚᱜ ᱠᱟᱱᱟ, ᱡᱟᱱᱟᱢ ᱠᱟᱛᱮ ᱠᱚ ᱵᱟᱹᱲᱤᱡᱚᱜ ᱠᱟᱱᱟ, ᱦᱟᱨᱟ ᱠᱟᱛᱮ ᱡᱩᱣᱟᱹᱱ ᱚᱠᱛᱮ ᱨᱮᱠᱚ ᱜᱩᱡᱩᱜ ᱠᱟᱱᱟ ᱟᱠᱚᱨᱮᱱ ᱜᱚ ᱵᱟᱵᱟ ᱞᱟᱦᱟ ᱨᱮᱜᱮ᱾ ᱟᱨ ᱵᱟᱧᱪᱟᱣ ᱢᱮᱱᱟᱭ ᱨᱮᱫᱚ ᱦᱚᱲᱢᱚ ᱞᱮᱠᱟᱛᱮ ᱟᱹᱰᱤ ᱵᱟᱹᱲᱤᱡ ᱦᱟᱞᱚᱛ ᱨᱮᱜᱮ ᱢᱮᱱᱟᱭᱟ᱾ ᱵᱟᱝ ᱫᱚᱭ ᱡᱚᱢ ᱧᱩ ᱫᱟᱲᱮᱭᱟᱜ ᱠᱟᱱ, ᱵᱟᱝ ᱫᱚᱭ ᱫᱟᱬᱟ ᱵᱟᱲᱟ ᱫᱟᱲᱮᱭᱟᱜ ᱠᱟᱱ, ᱵᱟᱝ ᱫᱚᱭ ᱧᱮᱞ ᱫᱟᱲᱮᱭᱟᱜ ᱠᱟᱱ, ᱵᱟᱝ ᱫᱚ ᱡᱟᱦᱟᱱᱟᱜ ᱮ ᱪᱤᱠᱟ ᱫᱟᱲᱮᱭᱟᱜ ᱠᱟᱱ, ᱟᱹᱰᱤ ᱢᱩᱥᱠᱤᱞ ᱦᱟᱞᱚᱛ ᱨᱮᱜᱮ ᱢᱮᱱᱟᱭᱟ᱾ ᱥᱤᱨᱟᱠᱟᱜ ᱯᱩᱛᱷᱤ 41 ᱚᱫᱷᱟᱭ 9 ᱨᱮ ᱢᱮᱱᱮᱫ ᱞᱮᱠᱟ, ᱡᱩᱫᱤ ᱜᱤᱫᱽᱨᱟᱹ ᱢᱮᱱᱟᱜ ᱠᱚ ᱛᱟᱯᱮ ᱠᱷᱟᱱ, ᱩᱱᱠᱩ ᱫᱚ ᱫᱩᱨᱞᱚᱭ ᱦᱮᱡ ᱟᱠᱚᱣᱟ᱾ ᱟᱯᱮ ᱫᱚ ᱩᱱᱠᱩ ᱜᱤᱨᱟᱝ ᱚᱪᱚ ᱠᱚ ᱞᱟᱹᱜᱤᱫ ᱯᱮ ᱡᱟᱱᱟᱢᱮᱫ ᱠᱚᱣᱟ, ᱟᱨ ᱟᱯᱮ ᱯᱮ ᱜᱩᱡᱩᱜ ᱨᱮ ᱟᱯᱮ ᱨᱮᱫᱚ ᱥᱟᱨᱟᱯ ᱯᱟᱲᱟᱜᱼᱟ᱾ ᱪᱮᱫ ᱞᱮᱠᱟᱱ ᱞᱚᱴ ᱜᱷᱩᱴᱤ ᱛᱮ ᱜᱤᱫᱽᱨᱟᱹ ᱵᱚᱱ ᱡᱟᱱᱟᱢᱮᱫ ᱠᱚᱛᱮ ᱵᱟᱹᱲᱤᱡ ᱜᱤᱫᱽᱨᱟᱹ ᱥᱮ ᱱᱚᱥᱴᱚ ᱥᱚᱱᱛᱟᱱ ᱫᱚᱠᱚ ᱧᱩᱢᱩᱜᱚᱜ ᱠᱟᱱᱟ? ᱯᱟᱹᱦᱤᱞᱟᱜ ᱫᱚ ᱵᱟᱵᱟ ᱦᱚᱲ ᱛᱟᱦᱮᱱ ᱛᱩᱞᱩᱡ ᱮᱴᱟᱜ ᱵᱟᱵᱟ ᱦᱚᱲ ᱦᱚᱛᱮᱛᱮ ᱜᱤᱫᱽᱨᱟᱹ ᱦᱟᱛᱟᱣ ᱠᱚ᱾ ᱥᱤᱨᱟᱠᱟᱜ ᱯᱩᱛᱷᱤ 23 ᱦᱟᱹᱴᱤᱧ 22 ᱟᱭᱚᱛ ᱨᱮ᱾ ᱫᱚᱥᱟᱨᱟᱜ ᱫᱚ ᱵᱟᱹᱦᱩ ᱥᱮ ᱡᱟᱶᱟᱭ ᱛᱟᱦᱮᱱ ᱛᱩᱞᱩᱡ ᱟᱨᱦᱚᱸ ᱮᱴᱟᱜ ᱠᱚ ᱵᱟᱯᱞᱟ ᱠᱟᱛᱮ ᱜᱤᱫᱽᱨᱟᱹ ᱡᱟᱱᱟᱢ ᱠᱚ᱾ ᱥᱟᱢᱩᱭᱮᱞᱟᱜ ᱫᱚᱥᱟᱨ ᱯᱩᱛᱷᱤ 12 ᱦᱟᱹᱴᱤᱧ ᱨᱮ ᱨᱟᱡᱟ ᱫᱟᱣᱩᱫ ᱫᱚ ᱩᱨᱤᱭᱟ ᱨᱮᱱ ᱵᱟᱹᱦᱩ ᱵᱟᱛᱥᱮᱵᱟᱭ ᱵᱟᱯᱞᱟᱭᱮᱫᱮ ᱠᱟᱱᱟ ᱟᱨ ᱩᱱᱤ ᱦᱚᱛᱮᱛᱮ ᱡᱟᱦᱟᱸᱭ ᱜᱤᱫᱽᱨᱟᱹᱭ ᱡᱟᱱᱟᱢᱚᱜ ᱠᱟᱱ, ᱩᱱᱤ ᱫᱚᱭ ᱜᱩᱡᱩᱜ ᱠᱟᱱᱟ᱾ ᱛᱮᱥᱟᱨᱟᱜ ᱫᱚ ᱵᱤᱫᱷᱣᱟᱹ ᱜᱤᱫᱽᱨᱟᱹ᱾ ᱟᱹᱠᱤᱞ ᱨᱮᱭᱟᱜ ᱯᱩᱛᱷᱤ 4 ᱦᱟᱹᱴᱤᱧ 3 ᱨᱮ ᱢᱤᱫᱴᱮᱡ ᱰᱟᱺᱜᱩᱣᱟᱹ ᱠᱩᱲᱤ ᱜᱤᱫᱽᱨᱟᱹᱭ ᱡᱟᱱᱟᱢ ᱤᱫᱤ ᱠᱟᱱ ᱫᱚ ᱵᱤᱫᱷᱣᱟᱹ ᱜᱤᱫᱽᱨᱟᱹ ᱢᱮᱱᱛᱮ ᱧᱩᱢᱩᱜᱚᱜ ᱠᱟᱱᱟ᱾ ᱱᱚᱝᱠᱟᱱ ᱜᱤᱫᱽᱨᱟᱹ ᱠᱚᱫᱚ ᱡᱚᱛᱚ ᱦᱚᱲ ᱦᱚᱛᱮ ᱛᱮᱠᱚ ᱦᱤᱨᱠᱷᱟᱹ ᱚᱪᱚᱜᱼᱟ᱾ ᱟᱨ ᱡᱟᱦᱟᱱ ᱢᱟᱱ ᱥᱚᱱᱢᱟᱱ ᱫᱚ ᱵᱟᱠᱚ ᱧᱟᱢᱟ᱾ ᱯᱩᱱᱟᱜ ᱫᱚ ᱫᱮᱵ ᱢᱩᱨᱛᱤ ᱥᱮᱣᱟ᱾ ᱟᱹᱠᱤᱞ ᱨᱮᱭᱟᱜ ᱯᱩᱛᱷᱤ 14 ᱦᱟᱹᱴᱤᱧ 12 ᱨᱮ ᱫᱮᱵ ᱢᱩᱨᱛᱤ ᱥᱮᱣᱟ ᱫᱚ ᱞᱚᱴ ᱜᱷᱩᱴᱤ ᱨᱮᱭᱟᱜ ᱮᱛᱚᱦᱚᱵ ᱠᱟᱱᱟ᱾ ᱮᱡᱮᱠᱤᱭᱮᱞ ᱱᱟᱹᱵᱤᱭᱟᱜ ᱯᱩᱛᱷᱤ 14 ᱦᱟᱹᱴᱤᱧ ᱨᱮ ᱫᱮᱵ ᱢᱩᱨᱛᱤ ᱥᱮᱣᱟ ᱛᱮ ᱟᱵᱚ ᱫᱚ ᱤᱥᱥᱚᱨ ᱠᱷᱚᱡ ᱵᱚᱱ ᱫᱟᱱᱟᱝ ᱟᱠᱟᱱᱟ᱾ ᱛᱤᱱ ᱨᱮ ᱜᱤᱫᱽᱨᱟᱹ ᱵᱟᱠᱚ ᱡᱟᱱᱟᱢᱚᱜ ᱠᱟᱱ, ᱡᱩᱨᱤ ᱯᱟᱹᱨᱤ ᱫᱚ ᱵᱟᱹᱲᱤᱡ ᱵᱚᱸᱜᱟ ᱥᱮᱣᱟ ᱦᱚᱛᱮᱛᱮ ᱜᱤᱫᱽᱨᱟᱹ ᱧᱟᱢ ᱠᱚ ᱢᱮᱱᱡᱚᱝ ᱠᱟᱱᱟ, ᱚᱱᱮ ᱚᱠᱟ ᱫᱚ ᱮᱴᱟᱜ ᱵᱟᱵᱟ ᱦᱚᱲ ᱦᱚᱛᱮᱛᱮ ᱞᱚᱴ ᱜᱷᱩᱴᱤ ᱵᱟᱨᱟᱵᱟᱹᱨᱤ ᱠᱟᱱ᱾ ᱢᱚᱬᱮᱭᱟᱜ ᱫᱚ ᱛᱟᱜᱟ ᱛᱟᱹᱵᱤᱡ ᱥᱮ ᱚᱡᱷᱟ ᱜᱩᱨᱩ᱾ ᱮᱡᱮᱠᱤᱭᱮᱞ ᱱᱟᱹᱵᱤᱭᱟᱜ ᱯᱩᱛᱷᱤ 13 ᱦᱟᱹᱴᱤᱧ, ᱛᱟᱜᱟ ᱛᱟᱹᱵᱤᱡ ᱫᱚ ᱯᱟᱹᱥᱤ ᱞᱮᱠᱟᱭ ᱛᱚᱞ ᱟᱠᱟᱫ ᱵᱚᱱᱟ ᱟᱨ ᱚᱡᱷᱟ ᱜᱩᱨᱩ ᱫᱚ ᱮᱲᱮ ᱠᱟᱛᱷᱟ ᱛᱮᱠᱚ ᱡᱷᱟᱹᱞᱤ ᱟᱠᱟᱫ ᱵᱚᱱᱟ᱾ ᱛᱩᱨᱩᱭᱟᱜ ᱫᱚ ᱦᱟᱺᱰᱤ ᱧᱩ ᱵᱩᱞ ᱥᱮ ᱥᱟᱱᱟᱢ ᱞᱮᱠᱟᱱ ᱵᱟᱹᱲᱤᱡ ᱱᱮᱥᱟ ᱠᱚ ᱵᱮᱣᱦᱟᱨ ᱠᱟᱛᱮ ᱟᱢᱨᱮᱱ ᱡᱩᱨᱤ ᱥᱟᱞᱟᱜ ᱵᱟᱯᱞᱟ ᱠᱟᱹᱢᱤᱢ ᱯᱩᱨᱟᱹᱣᱮᱫ ᱠᱟᱱ, ᱚᱱᱟ ᱫᱚ ᱟᱢᱟᱜ ᱵᱷᱚᱱ ᱦᱚᱲᱢᱚ ᱠᱷᱚᱡ ᱵᱟᱹᱲᱤᱡ ᱤᱛᱟᱹᱢ ᱮᱨ ᱮᱫᱟ ᱥᱮ ᱟᱢᱨᱮᱱ ᱜᱚᱜᱚ ᱦᱚᱲ ᱫᱚ ᱵᱷᱚᱸᱰ ᱠᱩᱠᱷᱤ ᱨᱮ ᱵᱟᱹᱲᱤᱡ ᱤᱛᱟᱹᱭ ᱡᱚᱜᱟᱣ ᱮᱫᱟ᱾ ᱠᱷᱟᱹᱴᱩᱠᱟᱜ ᱯᱩᱛᱷᱤ 23 ᱦᱟᱹᱴᱤᱧ 19 ᱠᱷᱚᱡ 35 ᱟᱭᱚᱛ ᱨᱮ, ᱦᱟᱺᱰᱤ ᱯᱟᱹᱣᱨᱟᱹ ᱧᱩ ᱛᱮ ᱟᱢᱟᱜ ᱦᱚᱲᱢᱚ ᱫᱚ ᱵᱷᱚᱸᱰᱚᱜ ᱛᱟᱢᱟ ᱟᱨ ᱵᱟᱹᱲᱤᱡ ᱟᱛᱢᱟᱭ ᱵᱟᱥᱟᱣᱟᱢᱟ᱾ ᱯᱟᱹᱦᱤᱞ ᱠᱚᱨᱤᱱᱛᱷᱤᱭᱚ 3 ᱦᱟᱹᱴᱤᱧ 16 ᱠᱷᱚᱡ 17 ᱨᱮ, ᱦᱚᱲᱢᱚ ᱫᱚ ᱤᱥᱥᱚᱨᱟᱜ ᱢᱚᱱᱫᱤᱨ ᱠᱟᱱᱟ, ᱚᱱᱟ ᱟᱞᱚᱢ ᱵᱷᱚᱸᱰ ᱛᱟᱢᱟ᱾ ᱵᱤᱪᱟᱹᱨ ᱠᱚᱣᱟᱜ ᱯᱩᱛᱷᱤ 13 ᱦᱟᱹᱴᱤᱧ 4 ᱨᱮ, ᱥᱟᱢᱥᱚᱱᱟᱜ ᱡᱟᱱᱟᱢ ᱞᱟᱦᱟᱨᱮ ᱫᱩᱛ ᱦᱚᱛᱮᱛᱮ ᱥᱟᱢᱥᱚᱱ ᱟᱡ ᱜᱚᱜᱚᱭ ᱵᱟᱰᱟᱭ ᱦᱚᱪᱚᱜ ᱠᱟᱱᱟ, ᱟᱢ ᱫᱚ ᱡᱟᱦᱟᱱ ᱵᱩᱵᱩᱞᱟᱜ ᱠᱚ ᱟᱞᱚᱢ ᱧᱩᱭᱟ ᱟᱨ ᱡᱟᱦᱟᱱ ᱵᱮᱥᱟᱯᱷᱟᱣᱟᱜ ᱟᱞᱚᱢ ᱡᱚᱢᱟ, ᱮᱱᱛᱮ ᱟᱢ ᱫᱚ ᱢᱤᱫᱴᱮᱡ ᱠᱚᱲᱟ ᱜᱤᱫᱽᱨᱟᱹᱢ ᱧᱟᱢ ᱞᱟᱹᱜᱤᱫᱚᱜ ᱠᱟᱱᱟ᱾ ᱮᱭᱟᱭᱟᱜ ᱫᱚ ᱡᱩᱨᱤᱯᱟᱹᱨᱤ ᱛᱟᱞᱟᱨᱮ ᱫᱩᱞᱟᱹᱲ ᱵᱟᱹᱱᱩᱜ, ᱢᱮᱛᱟᱜ ᱢᱮ ᱡᱳᱨ ᱡᱚᱵᱚᱥᱛᱤ᱾ ᱟᱭᱢᱟ ᱚᱠᱛᱮ ᱫᱚ ᱧᱩ ᱵᱩᱞ, ᱡᱷᱚᱜᱽᱲᱟ ᱛᱟᱯᱟᱢ, ᱦᱤᱥᱠᱟᱹ ᱦᱩᱞᱟᱹᱝ, ᱢᱤᱫ ᱮᱴᱟᱜᱤᱡ ᱵᱟᱭ ᱠᱩᱥᱤᱭᱟᱭ ᱟᱨ ᱵᱟᱯᱞᱟ ᱠᱟᱹᱢᱤ ᱠᱤᱱ ᱯᱩᱨᱟᱹᱣᱮᱫ ᱠᱟᱱ, ᱱᱚᱣᱟ ᱫᱚ ᱨᱮᱯ, ᱫᱷᱚᱨᱥᱚᱱ ᱥᱮ ᱠᱷᱩᱱ ᱵᱟᱨᱟᱵᱟᱹᱨᱤ ᱠᱟᱱᱟ᱾ ᱚᱱᱮ ᱠᱚ ᱢᱮᱱᱮᱫ ᱞᱮᱠᱟ, ᱵᱟᱵᱟ ᱫᱚ ᱜᱚᱜᱚ ᱪᱮᱛᱟᱱ ᱨᱮᱭ ᱡᱳᱨ ᱡᱚᱵᱚᱥᱛᱤ ᱞᱮᱫᱟ, ᱚᱱᱟᱛᱮ ᱱᱩᱭ ᱜᱤᱫᱽᱨᱟᱹ ᱫᱚᱭ ᱡᱟᱱᱟᱢ ᱟᱠᱟᱱᱟ᱾ ᱡᱳᱨ ᱡᱚᱵᱚᱥᱛᱤ, ᱛᱟᱜᱟ ᱛᱟᱹᱵᱤᱡ ᱟᱨ ᱚᱡᱷᱟ ᱜᱩᱨᱩ ᱦᱚᱛᱮᱛᱮ ᱡᱟᱱᱟᱢ ᱜᱤᱫᱽᱨᱟᱹ ᱠᱚᱫᱚ ᱵᱚᱛᱚᱨ ᱵᱷᱟᱵᱽᱱᱟ, ᱟᱥ ᱪᱷᱩᱴᱟᱹᱣ, ᱠᱩᱝᱠᱟ ᱠᱩᱝᱠᱤ ᱟᱨ ᱠᱟᱞᱟᱝ ᱰᱩᱞᱟᱝ ᱜᱮᱠᱚ ᱛᱟᱦᱮᱱ ᱠᱟᱱᱟ᱾ ᱞᱚᱴ ᱜᱷᱩᱴᱤ ᱛᱮ ᱡᱟᱱᱟᱢ ᱟᱠᱟᱱ ᱜᱤᱫᱽᱨᱟᱹ ᱠᱚᱫᱚ ᱟᱠᱚᱣᱟᱜ ᱦᱚᱲᱢᱚ ᱦᱟᱹᱴᱤᱧ ᱨᱮᱭᱟᱜ ᱵᱟᱹᱲᱤᱡᱟᱜ ᱠᱚᱛᱮ ᱜᱮᱵᱚᱱ ᱧᱮᱞ ᱩᱨᱩᱢ ᱫᱟᱲᱮᱭᱟᱠᱚᱣᱟ, ᱚᱱᱮ ᱠᱚ ᱢᱮᱛᱟᱜ ᱠᱟᱱ ᱵᱤᱠᱚᱞᱟᱝᱜᱚ᱾ ᱫᱮᱞᱟ ᱟᱵᱚᱨᱮᱱ ᱫᱟᱭᱟᱣᱟᱱᱤ ᱤᱥᱥᱚᱨ ᱵᱟᱵᱟ ᱴᱷᱮᱡ ᱵᱚᱱ ᱥᱩᱨᱩᱜ ᱢᱟ ᱟᱨ ᱵᱚᱱ ᱞᱟᱹᱭ ᱟᱭ ᱢᱟ, ᱮ ᱵᱟᱵᱟ, ᱤᱧ ᱫᱚ ᱵᱟᱝ ᱵᱟᱰᱟᱭ ᱛᱮ ᱱᱚᱝᱠᱟᱱ ᱵᱟᱹᱲᱤᱡ ᱠᱚ ᱦᱚᱛᱮ ᱛᱮ ᱤᱧ ᱨᱮᱱ ᱜᱤᱫᱽᱨᱟᱹ ᱫᱚᱧ ᱡᱟᱱᱟᱢ ᱠᱮᱫᱮᱭᱟ᱾ ᱮ ᱵᱟᱵᱟ, ᱤᱧ ᱟᱨ ᱤᱧ ᱨᱮᱱ ᱜᱤᱫᱽᱨᱟᱹ ᱵᱟᱨᱮ ᱵᱮᱸᱜᱮᱫ ᱟᱹᱞᱤᱧ ᱢᱮ, ᱡᱮᱢᱚᱱ ᱟᱹᱞᱤᱧ ᱫᱚ ᱟᱢ ᱥᱟᱢᱟᱝ ᱨᱮ ᱟᱨ ᱢᱟᱱᱣᱟ ᱠᱚ ᱥᱟᱢᱟᱝ ᱨᱮ ᱟᱛᱟᱝᱚᱜ ᱞᱮᱠ ᱞᱤᱧ ᱦᱩᱭᱩᱜ ᱢᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱞᱚ ᱵᱚᱱ ᱟᱸᱥ ᱪᱷᱩᱴᱟᱹᱜ ᱢᱟ᱾ ᱫᱟᱭᱟᱣᱟᱱᱤ ᱤᱥᱥᱚᱨ ᱵᱟᱵᱟ ᱫᱚ ᱥᱮᱭᱟ ᱥᱤᱬᱤᱡ ᱞᱚᱥᱚᱫ ᱠᱷᱚᱡ ᱩᱞᱰᱷᱟᱹ ᱦᱚᱛᱮᱛᱮ ᱯᱩᱨᱟᱭᱱᱤ ᱵᱟᱦᱟ ᱫᱚ ᱫᱟᱜ ᱪᱮᱛᱟᱱ ᱨᱮ ᱦᱟᱹᱥ ᱜᱮ ᱵᱟᱦᱟ ᱚᱪᱚᱭᱮᱫᱟ, ᱚᱱᱮ ᱚᱠᱟ ᱫᱚ ᱢᱟᱱᱣᱟ ᱠᱚᱣᱟᱜ ᱠᱚᱭᱚᱜ ᱵᱮᱸᱜᱮᱫ ᱨᱮ ᱟᱹᱰᱤ ᱢᱚᱡᱽ ᱜᱮ ᱧᱮᱞᱚᱜ ᱠᱟᱱ᱾ ᱤᱥᱥᱚᱨᱟᱜ ᱢᱮᱱᱡᱚᱝᱟᱜ ᱵᱚᱱ ᱯᱩᱨᱟᱹᱣ ᱞᱮᱠᱷᱟᱡ, ᱩᱱᱤ ᱫᱚ ᱥᱟᱹᱨᱤᱜᱮ ᱱᱟᱣᱟ ᱡᱤᱭᱚᱱᱮ ᱮᱢᱟ ᱵᱚᱱᱟ᱾ ᱤᱥᱟᱭᱟᱥ ᱱᱟᱵᱤᱭᱟᱜ ᱯᱩᱛᱷᱤ 1 ᱦᱟᱹᱴᱤᱧ 18 ᱠᱷᱚᱡ 20 ᱟᱭᱟᱛ ᱨᱮᱭ ᱢᱮᱱᱮᱫ ᱞᱮᱠᱟ, ᱢᱚᱱ ᱟᱹᱪᱩᱨ ᱯᱮ, ᱫᱮᱞᱟ ᱦᱤᱡᱩᱜ ᱯᱮ, ᱫᱮᱞᱟ ᱵᱚᱱ ᱜᱟᱞᱢᱟᱨᱟᱣᱟ, ᱪᱮᱫ ᱦᱩᱭ ᱟᱠᱟᱱᱟ? ᱯᱨᱚᱵᱷᱩ ᱤᱥᱥᱚᱨᱮ ᱢᱮᱱ ᱮᱫᱟ, ᱟᱢᱟᱜ ᱠᱟᱹᱭ ᱠᱚᱫᱚ ᱥᱤᱸᱫᱩᱨ ᱞᱮᱠᱟ ᱟᱨᱟᱜ ᱟᱠᱟᱱ ᱨᱮᱦᱚᱸ, ᱚᱱᱟ ᱠᱚᱫᱚ ᱦᱤᱢ ᱞᱮᱠᱟᱧ ᱯᱩᱸᱰ ᱛᱟᱢᱟ᱾ ᱡᱮᱜᱮᱫ ᱡᱮᱜᱮᱫ ᱟᱨᱟᱜ ᱟᱠᱟᱱ ᱨᱮᱦᱚᱸ, ᱚᱱᱟ ᱫᱚ ᱛᱩᱞᱟᱹᱢ ᱞᱮᱠᱟᱧ ᱯᱩᱸᱰ ᱛᱟᱢᱟ᱾ ᱦᱩᱠᱩᱢ ᱠᱚᱯᱮ ᱫᱚᱦᱚ ᱞᱮᱠᱷᱟᱱ, ᱟᱯᱮ ᱫᱚ ᱥᱟᱱᱟᱢᱟᱜ ᱵᱷᱟᱹᱜᱤᱭᱟᱜ ᱛᱮᱯᱮ ᱯᱮᱨᱮᱡ ᱯᱩᱨᱚᱱᱚᱜᱼᱟ᱾ ᱢᱩᱪᱟᱹᱫ ᱨᱮ ᱡᱚᱛᱚ ᱠᱚ ᱟᱭᱢᱟ ᱥᱟᱨᱦᱟᱣ, ᱟᱨᱦᱚᱸ ᱵᱚᱱ ᱧᱟᱯᱟᱢᱟ᱾